ᱩᱱᱤ ᱠᱚᱲᱟ ᱜᱤᱫᱽᱨᱟᱹ ᱫᱚ ᱱᱟᱦᱟᱜ ᱱᱩᱜᱼᱩ ᱱᱩᱭ ᱠᱟᱱᱟᱭ ᱵᱟᱝ? ᱱᱩᱭ ᱠᱟᱱᱟᱭ, ᱦᱮᱸ᱾ ᱱᱩᱭ ᱦᱟᱸᱜ ᱧᱮᱞᱮ ᱯᱮ ᱯᱷᱳᱴᱳ ᱨᱮ, ᱱᱩᱜᱼᱩ ᱱᱩᱭ ᱠᱟᱱᱟᱭ, ᱱᱩᱭ ᱡᱟᱦᱟᱸᱭ ᱟᱫ ᱟᱠᱟᱱᱟ, ᱡᱟᱦᱟᱸ ᱠᱚ ᱤᱫᱤ ᱟᱫ ᱟᱠᱟᱫᱮᱭᱟ᱾ ᱡᱚᱦᱟᱨ ᱥᱟᱱᱟᱢ ᱠᱚ, ᱟᱨ ᱟᱯᱮ ᱯᱮ ᱧᱮᱧᱮᱞ ᱠᱟᱱᱟ ᱱᱚᱣᱟ ᱚᱱᱛᱚᱨ ᱨᱟᱹᱥᱤ ᱨᱮ᱾ ᱟᱨ ᱛᱮᱦᱮᱧ ᱤᱧ ᱦᱮᱡ ᱟᱠᱟᱱᱟ, ᱡᱟᱦᱟᱸ ᱫᱚ ᱥᱟᱦᱮᱵᱽᱜᱚᱸᱡᱽ ᱡᱮᱞᱟ ᱨᱮᱭᱟᱜ ᱵᱟᱨᱦᱮᱴ ᱯᱨᱚᱠᱷᱚᱸᱰ ᱚᱱᱛᱚᱨᱜᱚᱛ ᱨᱮ, ᱡᱟᱦᱟᱸ ᱫᱚ ᱠᱷᱤᱡᱩᱨᱠᱷᱟᱞ ᱯᱚᱧᱪᱟᱭᱮᱛ ᱯᱟᱲᱟᱜ ᱠᱟᱱᱟ ᱱᱚᱰᱮ ᱫᱚ, ᱟᱨ ᱱᱚᱰᱮ ᱟᱛᱳ ᱯᱟᱲᱟᱜ ᱠᱟᱱᱟ ᱦᱟᱹᱛᱤᱜᱟᱲ, ᱟᱨ ᱚᱱᱟ ᱦᱟᱹᱛᱤᱜᱟᱲ ᱨᱮᱜᱮ ᱱᱚᱰᱮᱧ ᱦᱮᱡ ᱟᱠᱟᱱᱟ᱾ ᱟᱨ ᱡᱟᱦᱟᱸ ᱫᱚ ᱱᱚᱰᱮ ᱱᱩᱭ ᱯᱮ ᱧᱮᱞᱮ ᱠᱟᱱ, ᱱᱚᱰᱮ ᱥᱟᱢᱱᱮ ᱨᱮ ᱢᱮᱱᱟᱭᱟ ᱱᱩᱭ ᱵᱟᱵᱟ, ᱟᱨ ᱱᱩᱭ ᱴᱷᱮᱡ ᱜᱮ ᱡᱟᱦᱟᱱ ᱚᱱᱠᱟᱱᱟᱜ ᱫᱩᱠ ᱨᱮᱭᱟᱜ ᱠᱟᱛᱷᱟ ᱢᱮᱱᱟᱜᱼᱟ, ᱡᱟᱦᱟᱸ ᱱᱩᱭ ᱨᱮᱱ ᱠᱚᱲᱟ ᱠᱟᱱᱟᱭ, ᱩᱱᱤ ᱟᱫ ᱟᱠᱟᱱᱟ᱾ ᱟᱫᱚ ᱚᱱᱟ ᱠᱚ ᱵᱟᱨᱮ ᱛᱮᱜᱮ ᱱᱟᱦᱟᱜ ᱵᱤᱥᱮᱥ ᱠᱟᱛᱷᱟ ᱫᱚ ᱱᱩᱭ ᱵᱟᱵᱟ ᱜᱮᱭ ᱞᱟᱹᱭᱟ᱾ ᱟᱫᱚ ᱱᱩᱭ ᱴᱷᱮᱡ ᱜᱮ ᱵᱟᱲᱟᱭ ᱞᱟᱹᱜᱤᱫ ᱤᱧ ᱠᱩᱨᱩᱢᱩᱴᱩᱭᱟ᱾ ᱛᱚᱵᱮ ᱵᱟᱵᱟ, ᱡᱚᱦᱟᱨ ᱜᱮ᱾ ᱢᱟ ᱫᱩᱲᱩᱵ ᱯᱮ᱾ ᱵᱟᱵᱟ, ᱡᱚᱦᱟᱨ ᱜᱮ᱾ ᱛᱚ ᱵᱟᱵᱟ, ᱡᱟᱦᱟᱸ ᱟᱢᱮᱢ ᱚᱱᱮᱢ ᱞᱟᱹᱭᱮᱫ ᱛᱟᱦᱮᱸᱫ, ᱡᱟᱦᱟᱸ ᱩᱱᱤ ᱟᱢᱨᱮᱱ ᱡᱟᱦᱟᱸᱭ ᱟᱫ ᱟᱠᱟᱱᱟ, ᱩᱱᱤ ᱠᱚᱲᱟ ᱫᱚ ᱟᱢᱨᱮᱱ ᱠᱟᱱ ᱜᱮᱭᱟ ᱵᱟᱝ? ᱤᱧ ᱨᱮᱱ ᱠᱟᱱᱟᱭ᱾ ᱟᱢᱨᱮᱱ ᱠᱟᱱ ᱜᱮᱭᱟ᱾ ᱧᱩᱛᱩᱢ ᱫᱚ ᱪᱮᱫ ᱠᱟᱱ ᱛᱟᱭᱟ ᱦᱟᱸᱜ? ᱤᱥᱣᱚᱨ ᱢᱩᱨᱢᱩ᱾ ᱤᱥᱣᱚᱨ ᱢᱩᱨᱢᱩ᱾ ᱟᱪᱪᱷᱟ, ᱱᱩᱭ ᱤᱥᱣᱚᱨ ᱢᱩᱨᱢᱩ ᱫᱚ ᱦᱟᱸᱜ ᱛᱤᱱᱟᱹᱜ ᱫᱤᱱ ᱠᱷᱚᱡ ᱵᱟᱹᱱᱩᱭᱟ ᱚᱲᱟᱜ? 2022᱾ 2022 ᱠᱷᱚᱡ? ᱦᱮᱸ, ᱱᱚᱸᱰᱮᱱᱤᱡ ᱜᱮ ᱡᱟᱹᱴᱠᱟᱹ ᱴᱚᱞᱟ ᱨᱮᱱ ᱜᱩᱨᱩ ᱵᱮᱥᱨᱟ, ᱩᱱᱤ ᱫᱚ ᱢᱩᱱᱥᱤ ᱞᱮᱠᱟ ᱠᱟᱱᱟᱭ᱾ ᱟᱨ ᱩᱱᱠᱤᱱ ᱴᱷᱤᱠᱟᱹᱫᱟᱨ ᱫᱚ ᱠᱟᱱᱟ ᱠᱤᱱ ᱠᱚᱫᱢᱟ ᱨᱮᱱ ᱥᱟᱢᱥᱩᱞ ᱟᱢᱥᱟᱱᱤ᱾ ᱟᱪᱪᱷᱟ᱾ ᱟᱨ ᱢᱤᱫᱴᱮᱱ ᱫᱚ ᱛᱟᱞᱵᱟᱲᱤᱭᱟᱹ ᱨᱮᱱ ᱪᱚᱠ ᱨᱮᱱ ᱠᱟᱱᱟᱭ, ᱩᱱᱤ ᱫᱚ ᱥᱟᱢᱥᱮᱨ ᱟᱱᱥᱟᱨᱤ᱾ ᱥᱟᱢᱥᱩᱞ ᱟᱱᱥᱟᱨᱤ ᱟᱨ ᱥᱟᱢᱥᱮᱨ, ᱦᱮᱸ᱾ ᱟᱫᱚ ᱢᱟᱱᱮ ᱩᱱᱠᱤᱱ ᱫᱚ ᱵᱟᱨᱭᱟ ᱡᱚᱞᱦᱟ ᱠᱟᱱᱟ ᱠᱤᱱ᱾ ᱵᱟᱨᱭᱟ ᱡᱚᱞᱦᱟ ᱠᱟᱱᱟ ᱠᱤᱱ᱾ ᱟᱫᱚ ᱱᱚᱸᱰᱮ ᱠᱷᱚᱱ ᱩᱱᱤ ᱢᱩᱱᱥᱤ ᱫᱚ, ᱢᱩᱱᱥᱤ ᱜᱮ ᱤᱧ ᱨᱮᱱ ᱠᱚᱲᱟ ᱜᱤᱫᱽᱨᱟᱹ ᱫᱚ ᱩᱱᱤ ᱯᱚᱭᱥᱟ ᱞᱟᱞᱚᱪ ᱮᱢ ᱠᱟᱛᱮ, ᱚᱱᱟ ᱱᱩᱱᱟᱹᱜ ᱦᱟᱹᱱᱟᱹᱜ ᱴᱟᱠᱟᱧ ᱮᱢᱟᱢᱟ, ᱟᱨ ᱟᱨᱦᱚᱸ ᱮᱰᱵᱷᱟᱱᱥ ᱛᱤᱱᱟᱹᱜ ᱮ ᱮᱢᱟ ᱫᱮᱭᱟ, ᱟᱨ ᱚᱱᱮ ᱤᱧ ᱵᱮᱜᱚᱨ ᱵᱩᱡᱷᱟᱹᱣ ᱩᱱᱤ ᱫᱚ ᱤᱫᱤ ᱠᱮᱫᱮᱭᱟ᱾ ᱤᱫᱤ ᱠᱮᱫᱮᱭᱟ? ᱟᱨ ᱠᱟᱹᱢᱤ ᱯᱩᱨᱟᱹᱣ ᱠᱟᱛᱮ᱾ ᱟᱪᱪᱷᱟ, ᱚᱠᱟᱛᱮ ᱤᱫᱤ ᱫᱚ, ᱚᱠᱟᱛᱮ ᱤᱫᱤ ᱞᱮᱫᱮᱭᱟ? ᱚᱠᱟ ᱢᱮᱱᱛᱮ? ᱡᱚᱢᱢᱩ ᱠᱟᱥᱢᱤᱨ ᱢᱮᱱᱛᱮ᱾ ᱡᱚᱢᱢᱩ ᱠᱟᱥᱢᱤᱨ᱾ ᱚᱱᱠᱟ ᱵᱟᱲᱟᱭ ᱠᱚ, ᱟᱫᱚᱢ ᱠᱚᱲᱟ ᱠᱚ ᱨᱩᱣᱟᱹᱲ ᱮᱱᱟ, ᱩᱱᱠᱩ ᱠᱚ ᱞᱟᱹᱭᱫᱟ ᱡᱚᱢᱢᱩ ᱠᱟᱥᱢᱤᱨ᱾ ᱚᱸᱰᱮ ᱤᱫᱤ ᱠᱮᱫ ᱞᱮᱭᱟ ᱠᱚ ᱡᱟᱸᱪ ᱠᱟᱛᱮ᱾ ᱟᱨᱦᱚᱸ ᱚᱸᱰᱮ ᱠᱷᱚᱡ ᱚᱠᱟ ᱥᱮᱫ ᱩᱱᱤ ᱫᱚᱠᱚ ᱤᱫᱤ ᱠᱮᱫᱮᱭᱟ, ᱮᱴᱟᱜ ᱥᱮᱫ, ᱚᱠᱚᱭ ᱠᱚᱫᱚ᱾ ᱟᱪᱪᱷᱟ, ᱱᱚᱸᱰᱮ ᱠᱷᱚᱡ ᱫᱚ ᱟᱨᱦᱚᱸ ᱩᱱᱤ ᱢᱚᱛᱚ ᱠᱚ ᱤᱫᱤ ᱞᱮᱫᱮᱭᱟ ᱥᱮ ᱟᱨᱦᱚᱸ ᱠᱚᱲᱟ ᱠᱚ ᱤᱫᱤ ᱞᱮᱫᱮᱭᱟ? ᱤᱫᱤ ᱪᱟᱞᱟᱣ ᱞᱮᱱᱟ ᱠᱚ᱾ ᱪᱟᱞᱟᱣ ᱞᱮᱱᱟ ᱠᱚ᱾ ᱦᱮᱸ, ᱯᱮᱭᱟ ᱜᱟᱱ, ᱱᱩᱭ ᱜᱟᱱ ᱯᱮᱭᱟ, ᱯᱮᱭᱟ᱾ ᱱᱩᱭ ᱞᱟᱜᱟᱭ ᱛᱮ ᱯᱮᱭᱟ ᱜᱟᱱ ᱠᱚ ᱪᱟᱞᱟᱣ ᱞᱮᱱᱟ᱾ ᱯᱮᱭᱟ, ᱦᱮᱸ᱾ ᱟᱫᱚ ᱩᱱᱠᱤᱱ ᱵᱟᱨᱭᱟ ᱜᱟᱱ ᱡᱟᱦᱟᱸ ᱠᱤᱱ ᱛᱟᱦᱮᱸ ᱠᱟᱱᱟ, ᱩᱱᱠᱤᱱ ᱫᱚᱠᱤᱱ ᱨᱩᱣᱟᱹᱲ ᱦᱮᱡ ᱮᱱᱟ? ᱦᱮᱸ, ᱨᱩᱣᱟᱹᱲ ᱦᱮᱡ ᱱᱟᱠᱤᱱ᱾ ᱟᱨ ᱱᱩᱭ ᱚᱠᱟ ᱫᱚ ᱱᱩᱭ ᱱᱩᱭ ᱫᱚ ᱚᱱᱮ ᱤᱥᱣᱚᱨ ᱠᱚ ᱤᱥᱣᱚᱨ ᱫᱚ ᱵᱟᱭ ᱨᱩᱣᱟᱹᱲ ᱞᱮᱱᱟ? ᱵᱟᱝ, ᱚᱱᱮ ᱠᱚ, ᱱᱩᱭ ᱫᱚᱠᱚ ᱚᱱᱮ ᱠᱚ ᱚᱠᱟ ᱥᱮᱫ ᱠᱚ ᱤᱭᱟᱹ ᱠᱮᱫᱮᱭᱟ ᱠᱚ, ᱜᱚᱡ ᱠᱮᱫᱮᱭᱟ ᱥᱮ ᱠᱚ ᱚᱠᱟ ᱠᱮᱫᱮᱭᱟ᱾ ᱟᱪᱪᱷᱟ, ᱱᱚᱣᱟ ᱠᱟᱹᱢᱤ ᱯᱩᱨᱟᱹᱣ ᱠᱟᱛᱮ ᱩᱱᱠᱩ ᱠᱚ ᱨᱩᱣᱟᱹᱲᱮᱱᱟ᱾ ᱱᱩᱭ ᱫᱚ ᱚᱱᱮ ᱩᱱᱤ ᱟᱡ ᱛᱮᱦᱚᱸ ᱞᱟᱹᱭᱫᱟ, ᱩᱱᱤ ᱤᱫᱤ ᱵᱟᱞᱟ ᱜᱩᱨᱩ ᱵᱮᱥᱨᱟ ᱵᱚᱞᱮ, ᱤᱫᱤ ᱠᱮᱫᱮᱭᱟᱞᱮ, ᱩᱱᱤ ᱜᱟᱸᱡᱟ ᱛᱮ ᱥᱮ ᱪᱮᱫ ᱛᱮ ᱧᱩ ᱵᱩᱞ ᱮᱱᱟ, ᱟᱨ ᱤᱫᱤ ᱠᱮᱫᱮᱭᱟᱞᱮ ᱢᱤᱫᱴᱮᱡ ᱠᱚᱢᱟᱱᱰᱟᱨ ᱜᱟᱹᱰᱤ ᱨᱮ ᱫᱮᱡ ᱠᱟᱛᱮ ᱞᱮ ᱤᱫᱤ ᱠᱮᱫᱮᱭᱟ᱾ ᱤᱫᱤ ᱡᱚᱠᱷᱮᱡ? ᱦᱮᱸ, ᱤᱫᱤ ᱠᱮᱫᱮᱭᱟ ᱠᱚ᱾ ᱟᱫᱚ ᱨᱟᱱ ᱵᱮᱥᱚᱜ ᱞᱟᱹᱜᱤᱫ ᱛᱮ᱾ ᱟᱫᱚ ᱡᱟᱦᱟᱸ ᱱᱚᱰᱮ ᱦᱚᱸ ᱚᱱᱠᱟ ᱜᱟᱸᱡᱟ ᱠᱚ ᱧᱩ ᱵᱟᱲᱟᱭᱮᱫ ᱛᱟᱦᱮᱱᱟ ᱥᱮ? ᱵᱟᱝ, ᱪᱮᱫ ᱦᱚᱸ ᱵᱟᱝ, ᱵᱟᱝ᱾ ᱟᱫᱚ ᱦᱚᱨ ᱨᱮᱫᱚ ᱪᱮᱫ ᱞᱮᱠᱟ ᱠᱚ ᱧᱩ ᱦᱚᱪᱚ ᱠᱮᱫᱮᱭᱟ ᱛᱚᱵᱮ? ᱪᱮᱫ ᱞᱮᱠᱟ ᱠᱚ ᱧᱩ ᱦᱚᱪᱚ ᱠᱮᱫᱮᱭᱟ? ᱦᱤᱡᱩᱜ ᱥᱚᱢᱚᱭ ᱨᱮ, ᱠᱟᱹᱢᱤ ᱯᱩᱨᱟᱹᱣ ᱠᱟᱛᱮ ᱦᱤᱡᱩᱜ ᱥᱚᱢᱚᱭ ᱨᱮ᱾ ᱦᱤᱡᱩᱜ ᱥᱚᱢᱚᱭ ᱨᱮᱠᱚ ᱧᱩ ᱦᱚᱪᱚ ᱠᱟᱫᱮᱭᱟ? ᱦᱮᱸ, ᱧᱩ ᱵᱩᱞ ᱠᱟᱛᱮ᱾ ᱟᱫᱚ ᱨᱟᱱ ᱧᱩᱛᱩᱢ ᱛᱮᱠᱚ ᱢᱤᱫᱴᱮᱡ ᱠᱚᱢᱟᱱᱰᱟᱨ ᱜᱟᱹᱰᱤ ᱨᱮᱠᱚ ᱫᱮᱡ ᱠᱮᱫᱮᱭᱟ ᱟᱨ ᱚᱠᱟ ᱛᱮᱠᱚ ᱤᱫᱤ ᱠᱮᱫᱮᱭᱟ᱾ ᱜᱩᱨᱩᱭ ᱞᱟᱹᱭᱫᱟ ᱵᱚᱞᱮ, ᱢᱤᱫᱴᱮᱡ ᱟᱢᱟᱜ ᱨᱮᱱ ᱠᱚᱲᱟ, ᱤᱧ, ᱵᱟᱨᱭᱟ ᱡᱚᱞᱦᱟ ᱩᱱᱠᱤᱱ ᱤᱫᱤ ᱠᱮᱫᱮᱭᱟᱞᱮ, ᱚᱱᱟ ᱢᱤᱫᱴᱮᱡ ᱚᱲᱟᱜ ᱨᱮᱞᱮ ᱟᱫᱮᱨ ᱠᱮᱫᱮᱭᱟ᱾ ᱦᱮᱸ᱾ ᱟᱨ ᱟᱞᱮ ᱞᱮ ᱨᱩᱣᱟᱹᱲ ᱮᱱᱟ᱾ ᱦᱚᱸ, ᱚᱸᱰᱮ ᱢᱤᱫᱴᱮᱡ ᱚᱲᱟᱜ ᱨᱮᱠᱚ ᱟᱫᱮᱨ ᱦᱚᱴᱚ ᱠᱟᱫᱮᱭᱟ ᱟᱨ ᱠᱚ ᱟᱠᱚ ᱫᱚᱠᱚ ᱨᱩᱣᱟᱹᱲ ᱮᱱᱟ᱾ ᱨᱩᱣᱟᱹᱲ ᱮᱱᱟ ᱠᱚ᱾ ᱚᱱᱠᱟ᱾ ᱱᱚᱣᱟ ᱚᱞ ᱨᱮᱦᱚᱸ ᱢᱮᱱᱟᱜᱼᱟ᱾ ᱚᱱᱠᱟᱜᱮ ᱜᱩᱨᱩ ᱜᱚᱢᱠᱮ ᱟᱛᱳ ᱨᱮᱱ 10 ᱡᱚᱱᱟ ᱥᱟᱢᱟᱝ ᱨᱮᱭ ᱨᱚᱲ ᱠᱟᱫᱟ᱾ ᱩᱱᱤ ᱡᱟᱦᱟᱸ ᱚᱱᱠᱟ ᱵᱚᱞᱮ ᱢᱤᱫᱴᱮᱡ ᱚᱲᱟᱜ ᱛᱮ, ᱟᱫᱚ ᱪᱮᱫ ᱵᱟᱠᱷᱨᱟ ᱠᱚ ᱤᱫᱤ ᱠᱮᱫᱮᱭᱟ ᱚᱸᱰᱮ? ᱢᱟᱱᱮ ᱨᱟᱱ ᱵᱮᱥ, ᱨᱟᱱ, ᱵᱩᱞ, ᱵᱩᱞ ᱪᱮᱛᱟᱣᱮ ᱞᱟᱹᱜᱤᱫ᱾ ᱵᱩᱞ ᱪᱮᱛᱟᱣᱮ ᱞᱟᱹᱜᱤᱫ᱾ ᱟᱫᱚ ᱛᱟᱭᱚᱢ ᱛᱮᱫᱚ ᱪᱮᱫ, ᱵᱟᱠᱚ ᱟᱹᱜᱩ ᱨᱩᱣᱟᱹᱲ ᱞᱮᱫᱮᱭᱟ? ᱵᱟᱝ, ᱵᱟᱠᱚ ᱟᱹᱜᱩ ᱨᱩᱣᱟᱹᱲ᱾ ᱟᱫᱚ ᱩᱱᱤ ᱜᱩᱨᱩ ᱵᱮᱥᱨᱟ ᱵᱟᱭ ᱢᱮᱱᱫᱟ ᱵᱚᱞᱮ ᱱᱚᱜᱼᱚᱭ ᱵᱚᱱ ᱤᱫᱤ ᱠᱟᱫᱮ, ᱪᱮᱫᱟᱜ ᱩᱱᱤ ᱵᱚᱱ ᱟᱹᱜᱩ ᱞᱟᱹᱜᱤᱫ, ᱪᱮᱛᱟᱣ ᱞᱮᱱ ᱜᱮ ᱟᱫᱚ ᱵᱚᱱ ᱪᱟᱞᱟᱜᱼᱟ ᱢᱮᱱᱛᱮ ᱱᱚᱝᱠᱟ? ᱵᱟᱝ, ᱵᱟᱹᱜᱤᱭᱟᱫᱮ ᱠᱚ ᱩᱱᱤ ᱫᱚ᱾ ᱚᱸᱰᱮ ᱠᱚ ᱵᱟᱹᱜᱤ ᱩᱛᱟᱹᱨ ᱟᱫᱮᱭᱟ? ᱜᱚᱡ ᱠᱟᱛᱮ ᱠᱚ ᱵᱟᱹᱜᱤ ᱦᱚᱴᱚ ᱟᱫᱮᱭᱟ ᱥᱮ ᱪᱮᱫ ᱞᱮᱠᱟ ᱠᱟᱛᱮ ᱚᱱᱛᱮ ᱫᱚ ᱵᱟᱹᱧ ᱵᱟᱰᱟᱭᱟ ᱤᱧ ᱫᱚ᱾ ᱟᱨ ᱩᱱᱤ ᱦᱚᱸ ᱵᱟᱭ ᱞᱟᱹᱭᱫᱟ, ᱜᱩᱨᱩ ᱦᱚᱸ ᱵᱟᱭ ᱞᱟᱹᱭᱫᱟ᱾ ᱢᱟᱱᱮ ᱚᱱᱛᱮ ᱫᱚ ᱵᱟᱭ ᱞᱟᱹᱭᱫᱟ? ᱵᱟᱝ, ᱟᱫᱮᱨ ᱦᱚᱴᱚ ᱠᱟᱫᱮᱭᱟᱞᱮ, ᱤᱱᱟᱹᱜᱮ ᱞᱟᱹᱭᱫᱟ᱾ ᱟᱪᱪᱷᱟ, ᱟᱨ ᱡᱟᱦᱟᱸ ᱩᱱᱠᱤᱱ ᱥᱚᱢᱥᱮᱨ ᱟᱱᱥᱟᱨᱤ, ᱟᱨ ᱥᱟᱢᱥᱩᱞ ᱟᱱᱥᱟᱨᱤ, ᱱᱩᱠᱤᱱ ᱫᱚ ᱵᱟᱢ ᱠᱩᱞᱤ ᱵᱟᱲᱟ ᱟᱠᱟᱫ ᱠᱤᱱᱟ? ᱵᱟᱝ, ᱮᱱᱛᱮ ᱮᱴᱟᱜ ᱟᱛᱳ ᱨᱮᱱ ᱱᱩᱠᱤᱱ ᱫᱚ ᱵᱟᱹᱠᱤᱱ ᱧᱟᱯᱟᱢᱚᱜ ᱠᱟᱱᱟ᱾ ᱵᱟᱹᱠᱤᱱ ᱧᱟᱯᱟᱢᱚᱜ ᱠᱟᱱᱟ? ᱧᱟᱯᱟᱢ ᱜᱮ ᱵᱟᱹᱠᱤᱱ ᱧᱟᱯᱟᱢᱚᱜ ᱠᱟᱱᱟ᱾ ᱟᱪᱪᱷᱟ, ᱟᱨ ᱱᱩᱭ ᱜᱩᱨᱩ ᱵᱮᱥᱨᱟ ᱦᱚᱛᱮ ᱛᱮᱦᱚᱸ ᱵᱟᱭ, ᱵᱚᱞᱮ ᱩᱱᱠᱤᱱ ᱫᱮᱞᱟ ᱩᱱᱠᱤᱱ ᱴᱷᱮᱱ ᱤᱫᱤᱭᱤᱧ ᱢᱮ, ᱵᱚᱞᱮ ᱩᱱᱠᱤᱱ ᱴᱷᱮᱱ ᱧᱟᱯᱟᱢ ᱦᱚᱪᱚᱧ ᱢᱮ, ᱚᱱᱠᱟ ᱵᱟᱝ? ᱵᱟᱝ, ᱯᱷᱟᱡᱽ ᱯᱷᱩᱡᱽ ᱵᱟᱲᱟᱭ ᱠᱟᱱᱟ ᱠᱚ ᱦᱟᱱᱛᱮ ᱱᱟᱛᱮ, ᱮᱱᱛᱮᱫ ᱵᱟᱠᱚ ᱧᱟᱯᱟᱢᱚᱜ ᱠᱟᱱᱟ ᱚᱱᱠᱟ ᱫᱚ᱾ ᱟᱪᱪᱷᱟ ᱵᱟᱵᱟ᱾ ᱯᱷᱮᱨᱟᱨ ᱵᱟᱲᱟᱭ ᱠᱟᱱᱟ ᱠᱚ᱾ ᱟᱪᱪᱷᱟ ᱵᱟᱵᱟ, ᱱᱚᱜᱼᱚᱭ ᱱᱩᱱᱟᱹᱜ ᱫᱤᱱ ᱵᱤᱛᱟᱹᱜ ᱠᱟᱱᱟ, ᱱᱩᱭ ᱜᱤᱫᱽᱨᱟᱹ ᱱᱚᱰᱮ ᱠᱷᱚᱡ ᱚᱱᱮ ᱠᱟᱹᱢᱤ ᱢᱮᱱᱛᱮ ᱪᱟᱞᱟᱣ ᱮᱱᱟ ᱟᱨ ᱱᱤᱛ ᱦᱟᱹᱵᱤᱡ ᱵᱟᱭ ᱦᱤᱡᱩᱜ ᱠᱟᱱᱟ, ᱟᱫᱚ ᱱᱚᱣᱟ ᱠᱚ ᱵᱟᱠᱷᱨᱟ ᱛᱮ ᱟᱢ ᱪᱮᱫ ᱠᱚᱢ ᱪᱤᱠᱟᱹᱣ ᱠᱟᱜᱼᱟ? ᱢᱟᱱᱮ ᱟᱛᱳ ᱨᱮ ᱟᱭᱢᱟ ᱛᱮᱠᱷᱟ ᱨᱮᱞᱮ ᱜᱟᱞᱢᱟᱨᱟᱣ ᱠᱮᱫᱟ, ᱟᱭᱢᱟ ᱫᱚᱢ᱾ ᱟᱪᱪᱷᱟ᱾ ᱟᱨ ᱩᱱᱤ ᱜᱩᱨᱩ ᱠᱚ ᱢᱮᱛᱟᱣᱟᱭ ᱠᱟᱱᱟ, ᱟᱛᱳ ᱥᱚᱢᱟᱡᱽ ᱨᱮᱱ ᱦᱚᱲ, "ᱟᱹᱜᱩᱭᱮᱢ, ᱟᱹᱜᱩᱭᱮᱢ᱾" ᱩᱱᱤ ᱦᱚᱸ ᱢᱮᱱᱫᱟ, "ᱦᱮᱸ, ᱟᱹᱜᱩᱭᱮᱭᱟ, 3 ᱢᱟᱹᱦᱱᱟᱹ ᱥᱚᱢᱚᱭ ᱤᱢᱟᱹᱧ ᱯᱮ᱾" ᱵᱟᱨ ᱯᱮ ᱛᱮᱠᱷᱟᱨ ᱚᱱᱠᱟ ᱟᱡ ᱚᱞ ᱠᱟᱫᱟᱭ, ᱮᱢ ᱠᱟᱱᱟ, "ᱟᱹᱜᱩᱭᱮᱭᱟᱹᱧ, ᱱᱤᱱᱟᱹᱜ ᱥᱚᱢᱚᱭ ᱤᱢᱟᱹᱧ ᱯᱮ, ᱱᱤᱱᱟᱹᱜ ᱢᱟᱹᱦᱱᱟᱹ ᱤᱢᱟᱹᱧ ᱯᱮ᱾" 3-3 ᱢᱟᱹᱦᱱᱟᱹ ᱞᱮ ᱮᱢᱟᱫᱮᱭᱟ ᱥᱚᱢᱚᱭ, ᱵᱟᱭ ᱟᱹᱜᱩ ᱞᱮᱫᱮᱭᱟ᱾ ᱥᱮᱸᱫᱽᱨᱟ ᱜᱮ ᱵᱟᱭ ᱥᱮᱸᱫᱽᱨᱟ ᱟᱠᱟᱫᱮᱭᱟ᱾ ᱥᱮᱸᱫᱽᱨᱟ ᱜᱮ ᱵᱟᱭ ᱥᱮᱸᱫᱽᱨᱟ ᱟᱠᱟᱫᱮᱭᱟ᱾ ᱵᱟᱭ, ᱱᱤᱛ ᱦᱟᱹᱵᱤᱡ᱾ ᱟᱫᱚ ᱛᱚᱵᱮ ᱛᱤᱱᱟᱹᱜ, 3 ᱢᱟᱹᱦᱱᱟᱹ, 3 ᱢᱟᱹᱦᱱᱟᱹᱢ ᱞᱟᱹᱭ ᱠᱮᱫᱟ, ᱛᱚᱵᱮ 3 ᱢᱟᱹᱦᱱᱟᱹ ᱛᱤᱱᱟᱹᱜ ᱫᱚᱢᱮ ᱜᱟᱱᱮ ᱩᱱᱤ ᱤᱭᱟᱹ ᱵᱟᱨ ᱫᱚᱢᱮ᱾ ᱵᱟᱨ ᱫᱚᱢ ᱯᱮ ᱵᱤᱪᱟᱹᱨ ᱠᱟᱫᱮᱭᱟ? ᱟᱨ ᱵᱤᱪᱟᱹᱨ ᱫᱚ ᱟᱭᱢᱟ ᱫᱚᱢ ᱜᱮ ᱦᱩᱭ ᱠᱟᱱᱟ᱾ ᱦᱮᱸ᱾ ᱯᱮ ᱯᱩᱱ ᱫᱚᱢ ᱜᱮ ᱦᱩᱭ ᱠᱟᱱᱟ ᱵᱤᱪᱟᱹᱨ ᱫᱚ᱾ ᱯᱮ ᱯᱩᱱ᱾ ᱵᱟᱨ ᱫᱚᱢ ᱫᱚ ᱢᱮᱱ ᱠᱮᱫᱟ ᱵᱚᱞᱮᱧ ᱟᱹᱜᱩᱭᱟᱹᱧ, ᱚᱞ ᱠᱟᱛᱮ ᱮᱢ ᱠᱟᱜᱼᱟ᱾ ᱟᱨ ᱱᱤᱛᱚᱜ ᱪᱮᱫ ᱮ ᱢᱮᱱᱫᱟ ᱱᱤᱛᱚᱜ? ᱱᱤᱛᱚᱜ ᱢᱟ ᱜᱚᱡ ᱮᱱᱟᱭ᱾ ᱚ, ᱱᱤᱛᱚᱜ ᱫᱚ ᱜᱚᱡ ᱮᱱᱟ, ᱵᱟᱹᱲᱤᱡᱼᱟ? ᱵᱷᱟᱵᱽᱱᱟ ᱤᱭᱟᱹᱛᱮ ᱥᱮ ᱪᱮᱫ ᱛᱮ ᱜᱚᱡ ᱮᱱᱟ᱾ ᱵᱟᱹᱱᱩᱭᱟ ᱱᱤᱛᱚᱜ ᱫᱚ? ᱵᱟᱹᱱᱩᱭᱟ᱾ ᱩᱱᱠᱤᱱ ᱡᱚᱞᱦᱟ ᱢᱮᱱᱟᱜ ᱠᱤᱱᱟ᱾ ᱦᱮᱸ᱾ ᱟᱨ ᱡᱚᱞᱦᱟ ᱴᱷᱮᱡ ᱢᱟ ᱱᱤᱛ ᱦᱟᱹᱵᱤᱡ ᱧᱟᱯᱟᱢ ᱫᱚ ᱵᱟᱝ ᱦᱩᱭ ᱠᱟᱱᱟ᱾ ᱵᱟᱝ᱾ ᱡᱚᱞᱦᱟ ᱥᱚᱸᱜᱮ ᱦᱚᱸ ᱯᱷᱳᱱ ᱢᱳᱵᱟᱭᱤᱞ ᱛᱮᱞᱮ ᱜᱟᱞᱢᱟᱨᱟᱣ ᱠᱟᱫᱟ᱾ ᱦᱮᱸ᱾ ᱟᱫᱚ ᱩᱱᱤ ᱡᱚᱞᱦᱟ ᱦᱚᱸ ᱴᱷᱚᱠ ᱠᱟᱛᱷᱟᱭ ᱨᱚᱲᱮᱫ ᱛᱟᱦᱮᱱᱟ᱾ ᱡᱚᱞᱦᱟ ᱵᱚᱞᱮ ᱢᱮᱱᱫᱟ, "ᱟᱢᱨᱮᱱ ᱠᱚᱲᱟ ᱫᱚᱭ ᱫᱟᱹᱲ ᱠᱮᱫᱟᱭ᱾" ᱟᱫᱚ ᱪᱮᱫᱟᱜ ᱮ ᱫᱟᱹᱲᱟ? ᱟᱯᱮ ᱜᱮᱯᱮ ᱫᱟᱞ ᱠᱮᱫᱮᱭᱟ ᱡᱟᱹᱱᱤᱡ, ᱛᱷᱟᱯᱟ ᱠᱮᱫᱮᱭᱟ, ᱚᱱᱟᱛᱮ ᱫᱟᱹᱲ ᱠᱮᱫᱟ᱾ ᱵᱮᱡᱟᱭ ᱠᱟᱹᱢᱤ ᱯᱩᱨᱟᱹᱣ ᱠᱟᱛᱮ ᱮ ᱫᱟᱹᱲ, ᱵᱟᱭ ᱫᱟᱹᱲᱟ᱾ ᱟᱫᱚ ᱚᱱᱟ ᱛᱟᱭᱱᱚᱢ ᱛᱮ ᱦᱟᱱᱛᱮ ᱱᱟᱛᱮ ᱦᱟᱹᱱᱤ ᱱᱟᱹᱭ ᱥᱮᱫ ᱠᱷᱚᱡ ᱠᱟᱛᱷᱟ ᱥᱚᱸᱜᱮ ᱥᱮᱱ ᱦᱚᱲ ᱥᱮᱫ ᱧᱟᱢ ᱠᱮᱫ ᱛᱮ, ᱧᱟᱢ ᱠᱮᱫᱟᱞᱤᱧ᱾ ᱟᱫᱚ ᱚᱱᱮ ᱩᱱ ᱡᱚᱠᱷᱮᱡ ᱮ ᱢᱮᱱ ᱠᱮᱫᱟ, ᱦᱮᱸ, ᱤᱭᱟᱹ, ᱞᱮᱵᱚᱨ ᱫᱮᱡ ᱠᱚ ᱞᱟᱹᱜᱤᱫ ᱜᱟᱹᱰᱤ ᱧᱟᱢ ᱞᱮ ᱥᱮᱱ ᱞᱮᱱᱟ᱾ ᱟᱨ ᱥᱚᱸᱜᱮ ᱠᱚᱲᱟ ᱠᱚ ᱢᱮᱱᱫᱟ, ᱟᱞᱮ ᱦᱤᱡᱩᱜ ᱞᱟᱹᱜᱤᱫ ᱜᱟᱹᱰᱤ ᱫᱚ ᱛᱟᱦᱮᱸ ᱠᱟᱱᱟ ᱛᱤᱸᱜᱩ ᱜᱮ, ᱱᱚᱣᱟ ᱢᱟ ᱟᱢᱨᱮᱱ ᱠᱚᱲᱟ ᱠᱚ ᱟᱹᱛᱠᱤᱨ ᱠᱟᱫᱮ ᱜᱟᱹᱰᱤ ᱨᱮ ᱫᱮᱡ ᱠᱟᱛᱮ᱾ ᱟᱫᱚ ᱤᱫᱤ ᱠᱮᱫᱮᱭᱟᱠᱚ ᱱᱩᱠᱩ ᱥᱟᱢᱥᱩᱞ ᱟᱱᱥᱟᱨᱤ ᱟᱨ ᱩᱱᱤ ᱥᱟᱢᱥᱮᱨ ᱟᱱᱥᱟᱨᱤ ᱟᱨ ᱜᱩᱨᱩ᱾ ᱟᱫᱚ ᱡᱚᱛᱚ ᱦᱚᱲ ᱴᱷᱚᱠ ᱠᱟᱛᱷᱟ ᱠᱚ ᱨᱚᱲᱮᱫ ᱛᱟᱦᱮᱸᱜᱼᱟ᱾ ᱟᱫᱚ ᱤᱧ ᱦᱟᱱᱛᱮ ᱱᱟᱛᱮ ᱠᱚ ᱠᱟᱛᱷᱟ ᱧᱟᱢ ᱠᱤᱫᱟᱹᱧ ᱥᱚᱸᱜᱮ ᱠᱚᱲᱟ ᱴᱷᱮᱡ᱾ ᱟᱨ ᱚᱱᱮ ᱯᱷᱳᱱ ᱢᱳᱵᱟᱭᱤᱞ ᱛᱮ ᱜᱟᱞᱢᱟᱨᱟᱣ ᱜᱮ ᱵᱚᱞᱮ, ᱥᱟᱢᱱᱮ ᱥᱚᱫᱚᱨ ᱫᱚ ᱵᱟᱝ᱾ ᱟᱨ ᱚᱱᱮ ᱚᱱᱠᱟᱭ ᱨᱚᱲ ᱠᱮᱫᱟ ᱵᱚᱞᱮ, ᱫᱟᱹᱲ ᱠᱮᱫᱟ᱾ ᱟᱫᱚ ᱵᱟᱹᱧ ᱯᱟᱹᱛᱭᱟᱹᱣ ᱞᱮᱱᱛᱮ ᱛᱟᱭᱚᱢ ᱛᱮ ᱠᱷᱩᱵ ᱟᱸᱴ ᱤᱧ ᱦᱚᱧ ᱨᱚᱲ ᱮᱜᱮᱨ ᱠᱮᱫᱮ ᱠᱷᱟᱡ ᱫᱚᱭ ᱢᱮᱱᱫᱟ, "ᱦᱮᱸ, ᱟᱢᱨᱮᱱ ᱠᱚᱲᱟᱣᱟᱜ ᱢᱤᱫᱴᱮᱡ ᱡᱤᱱᱤᱥ ᱞᱮ ᱟᱹᱜᱩ ᱠᱟᱜ, ᱤᱧ ᱨᱮᱱ ᱠᱚᱲᱟᱭ ᱫᱟᱹᱲ ᱠᱮᱫᱟ, ᱡᱚᱛᱚ ᱫᱚ ᱵᱟᱭ ᱟᱹᱛᱠᱤᱨ ᱠᱟᱫᱟ", ᱤᱧ ᱢᱮᱱᱫᱟ᱾ ᱮᱱᱦᱚᱸ ᱠᱤᱪᱨᱤᱡ ᱠᱷᱟᱹᱰᱩᱜ ᱫᱚ ᱡᱟᱹᱨᱩᱲᱮ ᱵᱟᱹᱜᱤ ᱠᱟᱫᱟ, ᱢᱤᱫᱴᱮᱡ ᱜᱮᱸᱫᱽᱨᱮᱡ ᱦᱚᱸ ᱩᱫᱩᱜ ᱟᱹᱧ ᱯᱮ, ᱪᱮᱫᱟᱜ ᱯᱮ ᱜᱤᱰᱤ ᱛᱟᱭᱟ? ᱛᱷᱟᱹᱨᱤ ᱵᱟᱹᱴᱤ ᱡᱚᱢᱮᱫ ᱛᱟᱦᱮᱸ, ᱚᱱᱟ ᱛᱷᱟᱹᱨᱤ ᱦᱚᱸ ᱟᱹᱜᱩᱭ ᱛᱟᱭ ᱯᱮ᱾ ᱟᱫᱚᱭ ᱢᱮᱱᱫᱟ, "ᱦᱮᱸ, ᱢᱤᱫᱴᱮᱡ ᱥᱟᱢᱟᱱ ᱞᱮ ᱟᱹᱜᱩ ᱟᱠᱟᱫ ᱛᱟᱭᱟ᱾" "ᱪᱮᱫ ᱥᱟᱢᱟᱱ ᱯᱮ ᱟᱹᱜᱩ ᱠᱮᱫᱟ? ᱚᱠᱟᱨᱮ ᱦᱮᱱᱟᱜᱼᱟ? ᱪᱮᱫᱟᱜ ᱵᱟᱯᱮ ᱞᱟᱹᱭᱫᱟ?" ᱟᱫᱚᱭ ᱢᱮᱱᱫᱟ, "ᱦᱚᱸ, ᱢᱳᱵᱟᱭᱤᱞ ᱞᱮ ᱟᱹᱜᱩ ᱟᱠᱟᱫ ᱛᱟᱭᱟ᱾" ᱟᱨ ᱢᱳᱵᱟᱭᱤᱞ ᱛᱚᱵᱮ ᱚᱠᱚᱭ ᱴᱷᱮᱡ ᱢᱮᱱᱟᱜᱼᱟ? ᱜᱩᱨᱩ ᱴᱷᱮᱡ ᱢᱮᱱᱟᱜᱼᱟ᱾ ᱜᱩᱨᱩ ᱛᱚᱵᱮ ᱚᱱᱮ ᱛᱷᱟᱱᱟ ᱨᱮᱠᱚ ᱢᱮᱛᱟᱣ ᱫᱮᱭᱟ, "ᱮᱢᱟᱣᱟᱭ ᱢᱮ᱾" ᱟᱫᱚᱭ ᱮᱢᱟᱜ ᱞᱤᱧᱟ᱾ ᱛᱚᱵᱮ ᱥᱤᱢ ᱢᱟ ᱵᱟᱠᱚ ᱮᱢᱟᱜ ᱞᱮᱭᱟ, ᱢᱳᱵᱟᱭᱤᱞ ᱢᱟᱠᱚ ᱮᱢᱟᱜ ᱞᱮᱭᱟ᱾ ᱛᱷᱟᱱᱟ ᱨᱮᱞᱤᱧ ᱤᱫᱤ ᱨᱩᱣᱟᱹᱲ ᱠᱟᱫᱟ ᱚᱱᱟ ᱢᱳᱵᱟᱭᱤᱞ᱾ ᱦᱚᱸ, ᱢᱳᱵᱟᱭᱤᱞ ᱫᱚ ᱜᱩᱨᱩ ᱴᱷᱮᱡ ᱛᱟᱦᱮᱸ ᱠᱟᱱ ᱛᱟᱭᱟ? ᱦᱮᱸ, ᱚᱱᱟ ᱦᱚᱸ ᱵᱟᱭ ᱞᱟᱹᱭᱮᱫ ᱛᱟᱦᱮᱱᱟ᱾ ᱚᱱᱟ ᱦᱚᱸ ᱵᱟᱭ ᱞᱟᱹᱭᱮᱫ ᱛᱟᱦᱮᱱᱟ᱾ ᱦᱮᱸ? ᱟᱫᱚ ᱚᱱᱮ ᱞᱮ ᱡᱟᱢᱟ ᱨᱩᱣᱟᱹᱲ ᱠᱟᱫᱟ, "ᱫᱮᱱ ᱤᱧ ᱥᱤᱢ ᱱᱚᱣᱟ ᱨᱮᱱᱟᱜ ᱤᱢᱟᱹᱧ ᱯᱮ ᱟᱨ ᱦᱚᱯᱚᱱ ᱤᱢᱟᱹᱧ ᱯᱮ᱾ ᱪᱮᱫᱟᱜ ᱮ ᱫᱟᱹᱲᱟ? ᱪᱮᱫ ᱵᱟᱠᱷᱨᱟᱭ ᱫᱟᱹᱲᱟ?" ᱟᱨ ᱱᱚᱣᱟ ᱵᱩᱡᱷᱟᱹᱜ ᱠᱟᱱᱟ ᱩᱱᱤ ᱠᱚ ᱤᱫᱤ ᱟᱠᱟᱫᱮ᱾ ᱟᱨ ᱥᱚᱸᱜᱮ ᱠᱚᱲᱟ ᱠᱚ ᱢᱮᱱᱫᱟ, "ᱟᱞᱮ ᱦᱤᱡᱩᱜ ᱞᱟᱹᱜᱤᱫ ᱜᱟᱹᱰᱤ ᱢᱟ ᱞᱟᱦᱟ ᱦᱤᱞᱳᱜ ᱨᱮᱠᱚ ᱟᱹᱜᱩ ᱟᱠᱟᱫ ᱛᱟᱦᱮᱸᱫ, ᱱᱚᱣᱟ ᱱᱩᱭ ᱠᱚ ᱟᱹᱛᱠᱤᱨ ᱠᱟᱫᱮ᱾" ᱟᱪᱪᱷᱟ, ᱟᱨ ᱩᱱᱠᱤᱱ ᱥᱚᱢᱥᱮᱨ ᱟᱱᱥᱟᱨᱤ ᱟᱨ ᱥᱟᱢᱥᱩᱞ ᱟᱱᱥᱟᱨᱤ, ᱩᱱᱠᱤᱱ ᱫᱚ ᱛᱷᱟᱱᱟ ᱨᱮ ᱵᱟᱠᱚ ᱠᱩᱞᱤ ᱵᱟᱲᱟ ᱟᱠᱟᱫ ᱠᱤᱱᱟ? ᱪᱮᱫ ᱞᱮᱠᱟ? ᱢᱤᱫ ᱦᱚᱲ ᱫᱚ ᱠᱩᱞᱤ ᱵᱟᱲᱟ ᱜᱮ ᱟᱨ ᱢᱤᱫ ᱦᱚᱲ ᱫᱚ ᱵᱟᱝ᱾ ᱵᱟᱝ᱾ ᱦᱮᱸ, ᱩᱱᱠᱩ ᱫᱚ ᱮᱱᱛᱮᱫ ᱫᱟᱱᱟᱝ ᱵᱟᱲᱟᱭ ᱠᱟᱱᱟ ᱠᱚ ᱦᱟᱡᱟᱢ ᱞᱟᱹᱜᱤᱫ᱾ ᱟᱫᱚ ᱟᱹᱞᱤᱧ ᱚᱱᱟ ᱠᱟᱛᱷᱟ ᱵᱟᱹᱞᱤᱧ ᱯᱟᱹᱛᱭᱟᱹᱣᱟᱜ ᱠᱟᱱ᱾ ᱪᱮᱫ ᱵᱟᱠᱷᱨᱟᱭ ᱫᱟᱹᱲᱟ? ᱪᱮᱫ ᱵᱟᱠᱷᱨᱟᱭ ᱫᱟᱹᱲᱟ? ᱟᱨ ᱩᱱᱤ ᱢᱤᱫᱴᱮᱡ ᱥᱚᱸᱜᱮ ᱠᱚᱲᱟᱭ ᱢᱮᱱᱮᱫ ᱵᱟᱭ ᱫᱟᱹᱲ ᱠᱟᱫᱟ, ᱩᱱᱤ ᱢᱟ ᱫᱮᱡ ᱠᱟᱛᱮ ᱠᱚ ᱤᱫᱤ ᱠᱟᱫᱮ᱾ ᱤᱧ ᱠᱤᱪᱨᱤᱡ ᱠᱚᱧ ᱠᱩᱴᱩᱝ ᱫᱮᱡ ᱠᱟᱫ ᱛᱟᱭ᱾ ᱟᱫᱚ ᱱᱚᱣᱟ ᱨᱮ ᱛᱷᱟᱱᱟ ᱨᱮ ᱯᱮ ᱠᱮᱥ ᱠᱟᱫᱟ? ᱦᱮᱸ, ᱛᱷᱟᱱᱟ ᱨᱮᱦᱚᱸ ᱞᱤᱧ ᱠᱮᱥ ᱞᱮᱫᱟ᱾ ᱤᱱᱟᱹ ᱠᱟᱛᱮ ᱱᱚᱰᱮ ᱡᱟᱦᱟᱱ ᱤᱭᱟᱹ ᱵᱟᱠᱚ ᱵᱩᱡᱷᱟᱹᱣ ᱞᱮᱱᱛᱮ ᱵᱟᱠᱚ ᱥᱟᱵ ᱮᱫ ᱠᱚ, ᱛᱚᱵᱮ ᱟᱹᱞᱤᱧ ᱫᱚ ᱟᱨᱦᱚᱸ ᱞᱤᱧ ᱞᱟᱹᱭ ᱠᱮᱫᱟ ᱦᱟᱸᱰᱮ, ᱮᱥᱯᱤ ᱴᱷᱮᱡ ᱞᱤᱧ ᱞᱟᱹᱭ ᱠᱮᱫᱟ᱾ ᱮᱥᱯᱤ ᱦᱟᱹᱵᱤᱡ? ᱦᱮᱸ, ᱮᱥᱯᱤ ᱠᱷᱚᱡ ᱱᱤᱛᱚᱜ ᱫᱚ ᱟᱨᱦᱚᱸ ᱠᱳᱨᱴ ᱨᱮᱞᱤᱧ ᱠᱮᱥ ᱠᱟᱫᱟ᱾ ᱟᱫᱚ ᱚᱸᱰᱮ ᱠᱷᱚᱡ ᱪᱮᱫ ᱠᱚ ᱱᱤᱛ ᱦᱟᱹᱵᱤᱡ ᱠᱟᱨᱣᱟᱭ ᱦᱩᱭ ᱠᱟᱱᱟ ᱥᱮ ᱵᱟᱝ? ᱚᱱᱮ ᱪᱮᱫ ᱞᱮᱠᱟ ᱠᱚ ᱠᱟᱹᱢᱤ ᱠᱟᱱᱟ, ᱰᱷᱤᱞᱤ ᱥᱤᱞᱤ ᱱᱤᱛ ᱫᱷᱟᱹᱵᱤᱡ ᱫᱚ ᱵᱟᱠᱚ ᱥᱟᱵ ᱠᱟᱜ ᱠᱤᱱᱟ᱾ ᱡᱟᱸᱪ ᱨᱮ ᱢᱮᱱᱟᱜ ᱠᱚᱣᱟ᱾ ᱦᱮᱸ, ᱵᱟᱠᱚ ᱥᱟᱵ ᱡᱟᱸᱪ ᱨᱮ ᱢᱮᱱᱟᱜ ᱠᱚᱣᱟ? ᱡᱟᱸᱪ ᱵᱟᱲᱟᱭ ᱫᱟᱠᱚ, ᱮᱢᱱᱤ ᱠᱩᱞᱤ ᱵᱟᱲᱟᱭ ᱫᱤᱧᱟ ᱠᱚ᱾ ᱟᱭᱢᱟ ᱫᱤᱱ ᱠᱷᱚᱱ ᱚᱱᱠᱟ ᱜᱮᱠᱚ ᱦᱤᱡᱩᱜ ᱠᱟᱱᱟ᱾ ᱟᱨ ᱱᱤᱛ ᱦᱟᱹᱵᱤᱡ ᱫᱚ ᱡᱟᱦᱟᱱ ᱠᱟᱨᱣᱟᱭ ᱫᱚ ᱵᱟᱝ ᱦᱩᱭ ᱠᱟᱱᱟ? ᱵᱟᱝ ᱦᱩᱭ ᱠᱟᱱᱟ᱾ ᱪᱮᱛᱟᱱ ᱠᱷᱚᱡ ᱠᱚ ᱢᱮᱛᱟ ᱠᱚ ᱠᱟᱱᱟ, "ᱡᱟᱸᱪ ᱟᱹᱜᱩᱭ ᱯᱮ᱾" ᱠᱷᱟᱹᱞᱤ ᱟᱭᱢᱟ ᱫᱚᱢ ᱤᱱᱟᱹ ᱠᱚ ᱠᱟᱛᱷᱟ ᱜᱤᱧ ᱞᱟᱹᱭᱟᱫ ᱠᱚᱣᱟ᱾ ᱟᱨ ᱩᱱᱤ ᱠᱚᱲᱟ ᱜᱤᱫᱽᱨᱟᱹ ᱫᱚ ᱱᱟᱦᱟᱜ ᱱᱩᱜᱼᱩ ᱱᱩᱭ ᱠᱟᱱᱟᱭ ᱵᱟᱝ? ᱱᱩᱭ ᱠᱟᱱᱟᱭ, ᱦᱮᱸ᱾ ᱱᱩᱭ ᱦᱟᱸᱜ ᱧᱮᱞᱮ ᱯᱮ ᱯᱷᱳᱴᱳ ᱨᱮ, ᱱᱩᱜᱼᱩ ᱱᱩᱭ ᱠᱟᱱᱟᱭ, ᱱᱩᱭ ᱡᱟᱦᱟᱸᱭ ᱟᱫ ᱟᱠᱟᱱᱟ, ᱡᱟᱦᱟᱸ ᱠᱚ ᱤᱫᱤ ᱟᱫ ᱟᱠᱟᱫᱮᱭᱟ, ᱱᱩᱜᱼᱩ ᱱᱩᱭ ᱠᱟᱱᱟᱭ ᱦᱟᱸᱜ᱾ ᱟᱨ ᱟᱡ ᱛᱮᱫᱚ ᱵᱟᱭ ᱟᱫ ᱟᱠᱟᱱᱟ᱾ ᱦᱮᱸ, ᱠᱚ ᱤᱫᱤ ᱟᱫ ᱠᱟᱫᱮᱭᱟ᱾ ᱟᱨ ᱟᱹᱠᱷᱨᱤᱧ ᱠᱟᱫᱮᱭᱟ ᱠᱚ ᱥᱮ ᱠᱚ ᱜᱚᱡ ᱠᱮᱫᱮᱭᱟ? ᱢᱚᱴᱟᱢᱩᱴᱤ 4 ᱥᱟᱞ ᱜᱟᱱ ᱦᱩᱭᱩᱜ ᱠᱟᱱᱟ ᱱᱤᱛᱚᱜ᱾ 4 ᱥᱟᱞ ᱜᱟᱱ ᱦᱩᱭᱩᱜ ᱠᱟᱱᱟ ᱟᱨ ᱱᱤᱛ ᱦᱟᱹᱵᱤᱡ ᱵᱟᱭ ᱧᱟᱢ ᱟᱠᱟᱱᱟ᱾ ᱟᱨ ᱛᱚ ᱢᱟᱱ ᱞᱤᱭᱟ ᱡᱟᱭ, ᱛᱚᱵᱮ ᱱᱚᱣᱟ ᱨᱮ ᱱᱟᱦᱟᱜ, ᱵᱟᱵᱟ, ᱱᱚᱜᱼᱚᱭ ᱦᱟᱸᱜ ᱫᱤᱥᱚᱢ ᱨᱮᱱ ᱦᱚᱲ ᱠᱚ ᱧᱮᱧᱮᱞ ᱠᱟᱱᱟ, ᱡᱟᱦᱟᱸᱭ ᱠᱟᱹᱢᱤ ᱫᱤᱥᱚᱢ ᱠᱚᱨᱮ ᱢᱮᱱᱟᱜ ᱠᱚᱣᱟ, ᱡᱟᱦᱟᱸ ᱢᱟᱱ ᱞᱤᱭᱟ ᱡᱟᱭ ᱱᱩᱭ ᱠᱚᱲᱟ ᱜᱤᱫᱽᱨᱟᱹ ᱡᱟᱦᱟᱸᱭ ᱴᱷᱮᱡ ᱚᱱᱠᱟ ᱨᱮ ᱯᱷᱟᱸᱥᱟᱣ ᱠᱟᱱᱟ ᱥᱮ ᱡᱟᱦᱟᱸ ᱨᱮ ᱚᱱᱠᱟ ᱴᱷᱮᱡ ᱚᱠᱟ ᱫᱚ ᱵᱟᱭ ᱦᱮᱡ ᱫᱟᱲᱮᱭᱟᱜ ᱠᱟᱱᱟ, ᱚᱱᱠᱟᱱ ᱡᱟᱭᱜᱟ ᱨᱮ ᱢᱮᱱᱟᱭᱟ, ᱟᱨ ᱡᱟᱦᱟᱸᱭ ᱱᱟᱦᱟᱜ ᱵᱷᱤᱰᱤᱭᱳ ᱠᱚ ᱧᱮᱧᱮᱞ ᱠᱟᱱᱟ, ᱩᱱᱠᱩ ᱡᱩᱫᱤ ᱱᱩᱭᱟᱜ ᱯᱷᱳᱴᱳ ᱧᱮᱞᱛᱮ ᱡᱟᱦᱟᱸᱭ ᱠᱚ ᱧᱮᱞ ᱧᱟᱢ ᱞᱮᱠᱷᱟᱡ, ᱛᱚᱵᱮ ᱪᱮᱫ ᱱᱟᱦᱟᱜ ᱩᱱᱠᱩ ᱢᱮᱛᱟᱣ ᱠᱚᱣᱟ? ᱢᱟ, ᱩᱱᱠᱩ ᱫᱤᱥᱚᱢ ᱨᱮᱱ ᱦᱚᱲ ᱡᱟᱦᱟᱸᱭ ᱠᱚ ᱧᱮᱞ ᱧᱟᱢ ᱞᱮᱠᱷᱟᱡ᱾ ᱤᱥᱥᱚᱨ ᱢᱩᱨᱢᱩ ᱠᱟᱱ ᱛᱟᱭᱟ ᱧᱩᱛᱩᱢ ᱫᱚ᱾ ᱪᱮᱫ ᱤᱧ ᱢᱮᱛᱟ ᱠᱚᱣᱟ? ᱯᱚᱭᱥᱟᱧ ᱮᱢᱟ ᱠᱚᱣᱟ᱾ 10-20 ᱦᱟᱡᱟᱨ ᱴᱟᱠᱟᱧ ᱮᱢᱟ ᱠᱚᱣᱟ᱾ 20 ᱦᱟᱡᱟᱨ ᱴᱟᱠᱟ᱾ ᱦᱮᱸ᱾ ᱡᱟᱦᱟᱸᱭ ᱵᱚᱞᱮ ᱱᱩᱭᱮ ᱧᱟᱢ ᱞᱮᱠᱷᱟᱡ, ᱱᱩᱭᱟᱜ ᱠᱷᱚᱵᱚᱨ ᱮᱱᱛᱮ ᱧᱟᱢ ᱞᱮᱠᱷᱟᱡ, ᱟᱢ ᱠᱚ ᱠᱷᱚᱵᱚᱨᱟᱢ ᱠᱷᱟᱡ, ᱵᱚᱞᱮ ᱟᱢᱮᱢ ᱧᱟᱢ ᱞᱮᱠᱷᱟᱡ ᱱᱩᱭ ᱜᱤᱫᱽᱨᱟᱹ, ᱛᱚᱵᱮ ᱟᱢ 20 ᱦᱟᱡᱟᱨ ᱴᱟᱠᱟ ᱟᱢᱮᱢ ᱮᱢᱟᱣ ᱠᱚᱣᱟ᱾ ᱦᱮᱸ᱾ ᱟᱨ ᱱᱩᱭᱟᱜ ᱮᱰᱨᱮᱥ ᱱᱟᱦᱟᱜ ᱟᱢ ᱟᱢᱟᱜ ᱢᱚᱪᱟᱛᱮ ᱞᱟᱹᱭ ᱢᱮ, ᱱᱩᱭ ᱚᱠᱟ ᱱᱚᱰᱮᱱᱟᱜ ᱮᱰᱨᱮᱥ ᱞᱟᱹᱭ ᱢᱮ᱾ ᱛᱚ, ᱦᱟᱹᱛᱤᱜᱟᱲ ᱟᱹᱛᱩ᱾ ᱦᱮᱸ᱾ ᱯᱚᱧᱪᱟᱭᱮᱛ ᱫᱚ ᱠᱷᱤᱡᱩᱨᱠᱷᱟᱞ᱾ ᱟᱪᱪᱷᱟ᱾ ᱛᱷᱟᱱᱟ ᱫᱚ ᱵᱟᱨᱦᱮᱴ, ᱡᱮᱞᱟ ᱥᱟᱦᱮᱵᱽᱜᱚᱸᱡᱽ, ᱡᱮᱞᱟ ᱥᱟᱦᱮᱵᱽᱜᱚᱸᱡᱽ, ᱡᱷᱟᱲᱠᱷᱚᱸᱰ᱾ ᱡᱷᱟᱲᱠᱷᱚᱸᱰ᱾ ᱦᱮᱸ, ᱟᱨ ᱡᱟᱦᱟᱸ ᱱᱟᱦᱟᱜ ᱱᱩᱭᱟᱜ ᱱᱚᱰᱮ ᱱᱟᱦᱟᱜ, ᱱᱚᱰᱮ ᱚᱠᱟ ᱫᱚ ᱱᱚᱣᱟ ᱦᱟᱹᱛᱤᱜᱟᱲ ᱟᱹᱛᱩ, ᱠᱷᱤᱡᱩᱨᱠᱷᱟᱞ ᱯᱚᱧᱪᱟᱭᱮᱛ, ᱵᱟᱨᱦᱮᱴ ᱛᱷᱟᱱᱟ ᱟᱨ ᱡᱮᱞᱟ ᱫᱚ ᱥᱟᱦᱮᱵᱽᱜᱚᱸᱡᱽ ᱯᱟᱲᱟᱜ ᱠᱟᱱᱟ᱾ ᱟᱨ ᱱᱚᱰᱮ ᱱᱟᱦᱟᱜ ᱡᱟᱦᱟᱸᱭ ᱜᱮ ᱡᱩᱫᱤ ᱟᱯᱮ ᱯᱮ ᱧᱮᱞᱮ ᱠᱷᱟᱡ, ᱡᱟᱦᱟᱸ ᱨᱮᱯᱮ ᱧᱟᱢ ᱛᱟᱱᱮ ᱞᱮᱠᱷᱟᱡ ᱱᱩᱭ ᱠᱚᱲᱟ ᱜᱤᱫᱽᱨᱟᱹ, ᱡᱟᱦᱟᱸ ᱨᱮ ᱚᱱᱛᱮ ᱨᱮᱯᱮ ᱟᱢ ᱱᱩᱭᱟᱜ ᱯᱟᱛᱟ ᱯᱮ ᱞᱟᱜᱟᱣ ᱞᱮᱠᱷᱟᱱ, ᱱᱚᱣᱟ ᱱᱚᱜᱼᱚᱭ ᱱᱟᱦᱟᱜ ᱱᱟᱢᱵᱚᱨ ᱧᱮᱞᱚᱜ ᱠᱟᱱ, ᱱᱩᱠᱩᱣᱟᱜ ᱱᱟᱢᱵᱚᱨ ᱨᱮ ᱯᱮ ᱠᱚᱱᱴᱮᱠᱴ ᱠᱟᱛᱮ ᱯᱮ ᱤᱭᱟᱹ ᱫᱟᱲᱮᱭᱟᱜᱼᱟ᱾ ᱟᱨ ᱡᱟᱦᱟᱸ ᱞᱮᱠᱟᱛᱮ ᱡᱮᱢᱚᱱ ᱱᱩᱭ ᱧᱟᱢᱚᱜ ᱞᱟᱹᱜᱤᱫ ᱟᱯᱮ ᱡᱚᱛᱚ ᱦᱚᱲ ᱵᱚᱱ ᱜᱚᱲᱚᱜ ᱢᱟ, ᱡᱮᱢᱚᱱ ᱱᱩᱭ ᱨᱮᱱ ᱢᱤᱫᱴᱟᱝ ᱦᱚᱯᱚᱱᱮ ᱟᱫ ᱟᱠᱟᱱᱟ, ᱟᱨ ᱚᱱᱟ ᱟᱵᱚ ᱵᱚᱱ, ᱟᱵᱚᱭᱟᱜ ᱥᱚᱦᱭᱳᱜᱽ ᱛᱮ ᱧᱟᱢᱮᱫ ᱠᱷᱟᱡ ᱱᱚᱣᱟ ᱜᱮ ᱟᱹᱰᱤ ᱢᱟᱨᱟᱝ ᱠᱟᱛᱷᱟ᱾ ᱟᱫᱚ ᱢᱩᱪᱟᱹᱫ ᱨᱮ ᱵᱟᱵᱟ ᱟᱢᱟᱜ ᱩᱯᱨᱩᱢ ᱞᱟᱹᱭ ᱞᱮᱢ᱾ ᱤᱧᱟᱹᱜ ᱟᱹᱛᱩ ᱧᱩᱛᱩᱢ ᱫᱚ ᱦᱟᱹᱛᱤᱜᱟᱲ, ᱦᱮᱸ᱾ ᱯᱚᱧᱪᱟᱭᱮᱛ ᱠᱷᱤᱡᱩᱨᱠᱷᱟᱞ, ᱛᱷᱟᱱᱟ ᱵᱟᱨᱦᱮᱴ, ᱡᱮᱞᱟ ᱥᱟᱦᱮᱵᱽᱜᱚᱸᱡᱽ, ᱡᱷᱟᱲᱠᱷᱚᱸᱰ᱾ ᱧᱩᱛᱩᱢ? ᱧᱩᱛᱩᱢ ᱛᱤᱧ ᱫᱚ ᱢᱩᱥᱛᱟᱡᱤ ᱠᱷᱟᱨᱟ ᱢᱩᱨᱢᱩ, ᱢᱟᱹᱡᱷᱤ ᱦᱟᱲᱟᱢ ᱠᱟᱹᱱᱟᱹᱧ ᱱᱚᱣᱟ ᱟᱛᱳ ᱨᱮᱱ᱾ ᱦᱮᱸ, ᱟᱨ ᱱᱩᱭ ᱠᱟᱱ ᱜᱮᱭᱟᱭ ᱢᱟᱹᱡᱷᱤ ᱦᱟᱲᱟᱢ᱾ ᱟᱨ ᱢᱟ ᱛᱚᱵᱮ ᱱᱚᱣᱟ ᱵᱷᱤᱰᱤᱭᱳ ᱟᱯᱮ ᱡᱟᱹᱥᱛᱤ ᱥᱮ ᱡᱟᱹᱥᱛᱤ ᱥᱮᱭᱟᱨ ᱛᱟᱵᱚᱱ ᱯᱮ, ᱡᱮᱢᱚᱱ ᱱᱩᱭ ᱡᱟᱦᱟᱸᱭ ᱟᱫ ᱟᱠᱟᱱ, ᱱᱩᱭ ᱤᱥᱣᱚᱨ ᱢᱩᱨᱢᱩ ᱡᱟᱦᱟᱸᱭ ᱟᱫ ᱟᱠᱟᱱ, ᱱᱩᱭ ᱡᱮᱢᱚᱱᱮ ᱧᱟᱢᱚᱜ ᱢᱟ᱾ ᱱᱤᱭᱟᱹ ᱠᱚ ᱢᱮᱱ ᱠᱟᱛᱮ ᱱᱚᱣᱟ ᱵᱷᱤᱰᱤᱭᱳ ᱱᱚᱰᱮ ᱜᱤᱧ ᱢᱩᱪᱟᱹᱫᱮᱫ ᱠᱟᱱᱟ᱾ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾